ᱫᱩᱨ᱾ ᱵᱷᱚᱫᱨᱚ ᱪᱷᱟᱹᱯᱨᱤ ᱵᱟᱵᱟ ᱢᱮᱱ ᱛᱟᱠᱚ᱾ ᱱᱩᱭ ᱫᱚ ᱵᱷᱚᱲᱡᱟ, ᱵᱷᱚᱫᱨᱚ ᱪᱷᱟᱹᱯᱨᱤ ᱫᱚ ᱵᱟᱝᱟ, ᱱᱩᱭ ᱫᱚ ᱰᱷᱚᱰᱨᱚ ᱪᱷᱟᱹᱯᱨᱤ ᱠᱟᱱᱟᱭ᱾ ᱰᱷᱚᱰᱨᱚ ᱪᱷᱟᱹᱯᱨᱤ ᱠᱟᱱᱟᱭ᱾ ᱰᱷᱚᱰᱨᱚ ᱪᱷᱟᱹᱯᱨᱤ ᱠᱟᱱ ᱜᱮᱭᱟ, ᱮᱠᱫᱚᱢ ᱜᱮᱨᱮᱱᱴᱤ ᱠᱟᱱᱟ᱾ ᱱᱩᱭ ᱫᱚ ᱛᱚᱵᱮ ᱠᱷᱟᱱ ᱪᱚᱯᱚᱡ ᱪᱚᱯᱚᱡ ᱛᱮᱜᱮ ᱞᱩᱴᱤ ᱠᱚᱛᱟᱭ ᱟᱨᱟᱜ ᱪᱟᱵᱟ ᱟᱠᱟᱫ ᱪᱮ ᱛᱚᱵᱮ ᱠᱷᱟᱱ? ᱦᱮᱸ, ᱵᱟᱠᱷᱟᱡ ᱫᱚ᱾ ᱮᱠᱟᱞ ᱥᱟᱹᱨᱤ ᱵᱩᱡᱽ ᱠᱮᱫᱟ᱾ ᱦᱳᱭ ᱪᱮ, ᱟᱹᱵᱤᱱ ᱦᱚᱸᱵᱤᱱ ᱪᱚᱯᱚᱡ ᱦᱚᱪᱚ ᱟᱠᱟᱫᱮᱭᱟ ᱪᱮ ᱵᱟᱝ? ᱫᱩ ᱪᱚᱯᱚᱡ ᱦᱚᱪᱚ ᱠᱟᱫᱮᱭᱟ ᱥᱮ? ᱵᱟᱝ, ᱵᱟᱝ, ᱟᱹᱞᱤᱧ ᱫᱚ ᱵᱟᱝ ᱜᱮ ᱪᱚᱯᱚᱡ ᱦᱚᱪᱚ ᱠᱟᱫᱮᱭᱟ᱾ ᱟᱹᱞᱤᱧ ᱫᱚ ᱵᱟᱝ ᱜᱮ᱾ ᱟᱭ, ᱟᱪᱪᱷᱟ᱾ ᱵᱟᱝ ᱜᱮ ᱪᱚᱯᱚᱡ ᱦᱚᱪᱚ ᱠᱟᱫᱮᱭᱟ᱾ ᱠᱮᱢᱮᱨᱟ ᱢᱮᱱᱮ ᱪᱚᱯᱚᱡ ᱦᱚᱪᱚ ᱠᱟᱫᱮᱭᱟ᱾ ᱟᱢ ᱡᱟᱦᱟᱸ ᱛᱤᱱᱟᱹᱜ ᱜᱮ ᱠᱩᱲᱤᱭᱟᱜ ᱛᱟᱭᱚᱢ ᱨᱮ ᱩᱪᱟᱹᱲᱚᱜ ᱢᱮᱥᱮ, ᱢᱤᱫᱴᱟᱝ ᱦᱚᱸ ᱵᱟᱢ ᱯᱚᱴᱟᱣ ᱫᱟᱲᱮᱭᱟᱠᱚᱣᱟ᱾ ᱫᱩᱨ ᱨᱮ᱾ ᱪᱮᱫᱟᱜ? ᱤᱧᱟᱜ ᱢᱚᱞᱚᱝ ᱨᱮᱫᱚ ᱚᱞ ᱟᱠᱟᱱᱟ, ᱤᱧ ᱫᱚ ᱪᱮᱫ ᱵᱟᱹᱧ ᱢᱟᱜ ᱢᱟᱨᱟ? ᱦᱮᱸ? ᱵᱟᱹᱧ ᱜᱟᱞᱢᱟᱨᱟᱣᱟ᱾ ᱦᱮᱸ? ᱡᱟᱦᱟᱸᱭ ᱠᱚᱲᱟ ᱴᱷᱮᱱᱮ ᱯᱚᱴᱟᱣ ᱦᱚᱪᱚᱜ ᱨᱮᱦᱚᱸ, ᱚᱱᱟ ᱡᱤᱱᱤᱥ ᱜᱮ ᱯᱟᱲᱟᱜᱼᱟᱭ᱾ ᱚᱱᱟ ᱡᱤᱱᱤᱥ ᱜᱮ ᱯᱟᱲᱟᱜᱼᱟ᱾ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱦᱚᱭᱛᱚ ᱦᱟᱸᱰᱮ ᱠᱚᱢ, ᱱᱚᱰᱮ ᱵᱤᱥᱛᱤ ᱯᱟᱲᱟᱜᱼᱟᱭ, ᱚᱱᱟ ᱦᱩᱭ ᱫᱟᱲᱮᱭᱟᱜᱼᱟ, ᱢᱮᱱᱠᱷᱟᱱ ᱚᱱᱟ ᱡᱤᱱᱤᱥ ᱫᱚ ᱯᱟᱲᱟᱣ ᱜᱮᱭᱟ ᱵᱤᱴᱤ᱾ ᱯᱟᱲᱟᱣ᱾ ᱵᱩᱡᱷᱟᱹᱣ ᱠᱮᱜᱼᱟᱢ? ᱯᱟᱲᱟᱣ ᱜᱮᱭᱟ ᱚᱱᱟ ᱡᱤᱱᱤᱥ ᱫᱚ᱾ ᱵᱟᱠᱚ ᱯᱚᱴᱟᱜᱼᱟ᱾ ᱦᱮᱸ, ᱵᱟᱭ ᱯᱚᱴᱟᱜᱼᱟ᱾ ᱩᱱᱟᱹᱜ ᱯᱚᱴᱟᱜ ᱠᱟᱱᱟ ᱵᱟ᱾ ᱮᱠᱫᱚᱢ ᱥᱟᱹᱨᱤ ᱠᱟᱛᱷᱟ ᱞᱟᱹᱭ ᱠᱮᱫᱟ᱾ ᱟᱪᱪᱷᱟ, ᱢᱟᱥᱮ ᱛᱟᱞᱟᱝ ᱞᱟᱹᱭ ᱢᱮ, ᱠᱩᱲᱤ ᱦᱚᱯᱚᱱ ᱠᱚ ᱥᱮᱞᱯᱷᱤ ᱦᱟᱛᱟᱣ ᱡᱚᱦᱚᱜ ᱚᱠᱟ ᱞᱮᱠᱟ ᱠᱚ ᱠᱚᱭᱚᱜᱟ? ᱦᱮᱸ, ᱚᱱᱠᱟ ᱜᱮ ᱞᱟᱸᱫᱟ ᱵᱟᱲᱟᱭᱟᱠᱚ᱾ ᱟᱹᱰᱤ ᱠᱟᱛᱷᱟ ᱞᱟᱹᱭ ᱫᱚ᱾ ᱮᱠᱫᱚᱢ᱾ ᱟᱹᱰᱤ ᱱᱟᱯᱟᱭ, ᱟᱹᱰᱤ ᱱᱟᱯᱟᱭ ᱛᱟᱞᱟᱝ ᱮᱢ ᱞᱟᱹᱭ ᱠᱮᱫᱟ᱾ ᱞᱟᱹᱭ ᱠᱟᱜᱼᱟ᱾ ᱡᱚᱛᱚ ᱜᱮᱢ ᱪᱤᱠᱟᱹ ᱫᱟᱲᱮᱭᱟᱜ ᱠᱟᱱ ᱜᱮᱭᱟ᱾ ᱡᱚᱛᱚ ᱜᱮᱢ ᱪᱤᱠᱟᱹ ᱫᱟᱲᱮᱭᱟᱜ ᱠᱟᱱ ᱜᱮᱭᱟ᱾